ᱥᱟᱱᱟᱢ ᱠᱷᱚᱱ ᱢᱟᱲᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱰᱟᱹᱨ ᱵᱟᱹᱭᱥᱤ ᱥᱮᱫ ᱠᱷᱚᱱ ᱦᱩᱞ ᱡᱚᱦᱟᱨ᱾ ᱫᱟᱨᱟᱭ ᱠᱟᱱ 6 ᱡᱩᱱ 2022 ᱜᱚᱸᱥᱟᱭᱜᱟᱸᱣ ᱴᱟᱣᱩᱱ ᱵᱟᱥ ᱥᱴᱮᱱᱰ ᱠᱷᱚᱱ ᱮᱦᱚᱵ ᱠᱟᱛᱮ SDO office Gossaigaon ᱫᱷᱟᱹᱵᱤᱡ ᱢᱤᱫᱴᱮᱡ ᱠᱟᱞᱪᱟᱨᱟᱞ ᱨᱮᱞᱤ, ᱢᱮᱛᱟᱜ ᱢᱮ ᱦᱚᱲ ᱛᱮᱫᱚ ᱞᱮᱠ ᱟᱪᱟᱨ ᱦᱩᱞᱥᱟᱹᱭ ᱵᱟᱹᱲᱛᱤ ᱟᱠᱟᱱᱟ᱾ ᱛᱚᱵᱮ ᱫᱮᱞᱟ ᱡᱚᱛᱚ ᱠᱚ ᱫᱮᱞᱟ ᱱᱮᱣᱛᱟ ᱦᱚᱪᱚᱭᱮᱱᱟ ᱯᱮ, ᱡᱮᱢᱚᱱ ᱚᱱᱟ ᱠᱟᱞᱪᱟᱨᱟᱞ ᱨᱮᱞᱤ ᱨᱮ ᱡᱟᱠ ᱡᱚᱢᱚᱠ ᱛᱮᱵᱚᱱ ᱥᱮᱴᱮᱨ ᱠᱟᱛᱮ ᱟᱵᱚᱣᱟᱜ ᱦᱚᱠ ᱟᱹᱭᱫᱟᱹᱨᱤ ᱵᱚᱱ ᱟᱹᱜᱩ ᱫᱟᱲᱮᱭᱟᱜᱼᱟ᱾ ᱢᱟ ᱡᱚᱛᱚ ᱠᱚ᱾ ᱥᱟᱱᱟᱢ ᱠᱷᱚᱱ ᱢᱟᱲᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱰᱟᱹᱨ ᱵᱟᱹᱭᱥᱤ ᱥᱮᱫ ᱠᱷᱚᱱ ᱟᱯᱮ ᱥᱟᱱᱟᱢ ᱠᱚ ᱦᱩᱞᱜᱟᱹᱨᱤᱭᱟᱹ ᱡᱚᱦᱟᱨ᱾ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱦᱤᱡᱩᱜ ᱠᱟᱱ 6 ᱡᱩᱱ 2022 ᱜᱚᱸᱥᱟᱭᱜᱟᱸᱣ ᱵᱟᱥ ᱥᱴᱮᱥᱚᱱ ᱨᱮ ᱢᱤᱫᱴᱮᱡ ᱠᱟᱞᱪᱟᱨᱟᱞ ᱨᱮᱞᱤ ᱵᱟᱹᱲᱛᱤ ᱟᱠᱟᱱᱟ᱾ ᱚᱱᱟᱛᱮ ᱟᱯᱮ ᱥᱟᱱᱟᱢ ᱠᱚᱯᱮ ᱱᱮᱦᱚᱨ ᱦᱚᱪᱚ ᱠᱟᱱᱟ ᱡᱮ ᱚᱱᱟ ᱠᱟᱞᱪᱟᱨᱟᱞ ᱨᱮᱞᱤ ᱨᱮ ᱡᱚᱛᱚ ᱦᱚᱲ ᱦᱤᱡᱩᱜ ᱞᱟᱹᱜᱤᱫ ᱯᱮ ᱫᱮᱞᱟ ᱱᱮᱣᱛᱟ ᱦᱚᱪᱚᱭᱮᱱᱟ᱾ ᱚᱱᱟ ᱫᱚ ᱱᱚᱣᱟ ᱤᱭᱟᱹ ᱛᱮᱜᱮ ᱟᱥᱩ ᱫᱚᱭ ᱢᱮᱱᱫᱟ, ᱪᱮᱫᱟᱜ ᱡᱮ ᱟᱵᱚᱣᱟᱜ ᱟᱭᱰᱮᱱᱴᱤᱴᱤ ᱵᱟᱧᱪᱟᱣ ᱞᱟᱹᱜᱤᱫ, ᱟᱵᱚᱣᱟᱜ ᱠᱟᱞᱪᱟᱨ ᱦᱚᱸ ᱵᱟᱧᱪᱟᱣ ᱞᱟᱹᱜᱤᱫ, ᱟᱵᱚᱣᱟᱜ ᱵᱷᱟᱥᱟ ᱵᱟᱧᱪᱟᱣ ᱞᱟᱹᱜᱤᱫ, ᱟᱵᱚᱣᱟᱜ ᱵᱷᱟᱥᱟ ᱵᱟᱧᱪᱟᱣ ᱞᱟᱹᱜᱤᱫ ᱚᱱᱟ ᱠᱟᱞᱪᱟᱨᱟᱞ ᱨᱮᱞᱤ ᱫᱚ ᱵᱟᱹᱲᱛᱤ ᱟᱠᱟᱱᱟ᱾ ᱚᱱᱟᱛᱮ ᱟᱯᱮ ᱥᱟᱱᱟᱢ ᱠᱚᱯᱮ ᱱᱮᱦᱚᱨ ᱦᱚᱪᱚ ᱠᱟᱱᱟ ᱱᱚᱣᱟ ᱠᱷᱟᱴᱚ ᱱᱮᱦᱚᱨ ᱛᱮ, ᱡᱮᱢᱚᱱ ᱩᱱ ᱦᱤᱞᱳᱜ ᱡᱚᱛᱚ ᱦᱚᱲ ᱡᱟᱠ ᱡᱚᱢᱚᱠ ᱛᱮᱯᱮ ᱥᱮᱴᱮᱨᱚᱜ᱾ ᱱᱤᱭᱟᱹ ᱜᱮ ᱢᱟᱱᱚᱛ ᱡᱚᱦᱟᱨ ᱥᱮᱴᱮᱨ᱾ ᱢᱟ ᱡᱚᱛᱚ ᱠᱚ ᱡᱚᱦᱟᱨ᱾ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱰᱟᱹᱨ ᱵᱟᱹᱭᱥᱤ ᱥᱮᱱ ᱠᱷᱚᱱ ᱵᱟᱰᱟᱭ ᱦᱚᱪᱚ ᱵᱚᱱ ᱨᱮᱭᱟᱜ ᱫᱚ ᱱᱚᱣᱟ ᱠᱟᱱ ᱜᱮᱭᱟ ᱡᱮ 6 ᱡᱩᱱ 2022 ᱜᱚᱸᱥᱟᱭᱜᱟᱸᱣ ᱨᱮ ᱟᱹᱰᱤ ᱢᱟᱨᱟᱝ ᱨᱮᱞᱤ ᱫᱚᱦᱚᱜ ᱠᱟᱱᱟ, ᱠᱟᱞᱪᱟᱨᱟᱞ ᱨᱮᱞᱤ ᱯᱨᱳᱜᱨᱟᱢ᱾ ᱟᱨ ᱚᱱᱟ ᱨᱮᱞᱤ ᱫᱚ ᱱᱚᱣᱟ ᱵᱤᱥᱚᱭ ᱛᱮ ᱠᱟᱱ ᱜᱮᱭᱟ ᱡᱮ ᱟᱵᱚ ᱥᱟᱱᱛᱟᱲ ᱠᱚ ᱪᱤᱠᱟ ᱛᱮᱠᱚ ᱵᱷᱚᱨᱟᱣ ᱟᱠᱟᱫ ᱵᱚᱱᱟ, ᱟᱨ ᱚᱱᱟ ᱵᱤᱨᱳᱫᱷ ᱨᱮᱜᱮ ᱟᱵᱚ ᱥᱟᱱᱛᱟᱲ ᱠᱚ ᱢᱤᱫ ᱛᱮᱵᱚᱱ ᱟᱲᱟᱝ, ᱟᱨ ᱡᱮᱢᱚᱱ ᱟᱵᱚ ᱚᱱᱟ ᱟᱲᱟᱝ ᱛᱮ ᱥᱮ ᱟᱵᱚᱣᱟᱜ ᱚᱱᱟ ᱢᱤᱫ ᱡᱩᱢ ᱛᱮ ᱡᱮᱢᱚᱱ ᱟᱲᱟᱝ ᱟᱨ ᱥᱚᱨᱠᱟᱨ ᱮ ᱵᱩᱡᱷᱟᱹᱣ ᱫᱟᱲᱮᱭᱟᱜ, ᱱᱩᱠᱩ ᱫᱚ ᱴᱤ ᱴᱨᱟᱭᱤᱵᱽ ᱫᱚ ᱵᱟᱝ ᱠᱟᱱᱟ, ᱱᱩᱠᱩ ᱫᱚ ᱥᱟᱱᱛᱟᱲ ᱠᱟᱱᱟ ᱠᱚ᱾ ᱡᱮᱢᱚᱱ ᱱᱚᱣᱟ ᱥᱟᱹᱵᱤᱛ ᱨᱮᱭᱟᱜ ᱦᱩᱭᱩᱜ ᱠᱟᱱᱟ, ᱡᱮᱢᱚᱱ ᱱᱚᱣᱟ ᱥᱟᱵ ᱰᱤᱵᱷᱤᱡᱚᱱ ᱨᱮ ᱡᱚᱛᱚ ᱥᱟᱱᱛᱟᱲ ᱫᱚ ᱜᱟᱫᱮᱞ ᱜᱟᱫᱮᱞ ᱵᱚᱱ ᱦᱤᱡᱩᱜ ᱟᱨ ᱥᱚᱨᱠᱟᱨ ᱫᱚ ᱵᱟᱝ ᱠᱟᱱᱟ᱾ ᱱᱤᱭᱟᱹ ᱜᱮ ᱟᱵᱚ ᱥᱟᱱᱛᱟᱲ ᱠᱚ ᱵᱚᱱ ᱡᱟᱭ ᱥᱟᱱᱛᱟᱲ᱾ ᱩᱱᱠᱩ ᱥᱟᱶᱛᱮ ᱱᱚᱣᱟ ᱫᱚ ᱵᱚᱱ ᱢᱩᱪᱟᱹᱫᱟ᱾ ᱱᱚᱣᱟ ᱨᱮᱞᱤ, ᱱᱚᱣᱟ ᱫᱟᱨᱟ ᱥᱤᱥᱴᱮᱢ ᱵᱮᱱᱟᱣ ᱠᱟᱱᱟ, ᱱᱚᱣᱟ ᱫᱟᱨᱟ ᱤᱭᱟᱹ ᱠᱟᱱᱟ᱾ ᱟᱨ ᱱᱚᱣᱟ ᱨᱮᱞᱤ ᱢᱩᱪᱟᱹᱫ ᱨᱮ ᱟᱵᱚ ᱱᱚᱣᱟ ᱫᱟᱨᱟ ᱵᱚᱱ ᱡᱟᱨᱣᱟ᱾ ᱛᱚ ᱛᱤᱱᱟᱹᱜ ᱜᱚᱜᱚ ᱠᱚ ᱢᱮᱱᱟᱜ ᱯᱮ ᱱᱚᱰᱮ ᱯᱮ ᱛᱟᱦᱮᱱ ᱠᱟᱱ, ᱡᱤᱛᱯᱩᱨ ᱨᱮ ᱦᱮᱱᱟᱜ ᱯᱮ ᱛᱮᱦᱮᱧ ᱫᱚ, ᱚᱠᱚᱭ ᱵᱟᱯᱮ ᱪᱟᱞᱟᱜ ᱠᱟᱱ ᱨᱮᱞᱤ, ᱡᱮᱢᱚᱱ ᱫᱤᱱᱟᱹᱢ 4 ᱵᱟᱡᱮ ᱥᱚᱢᱚᱭ ᱯᱮ ᱡᱟᱣᱨᱟ ᱛᱟᱵᱚᱱ ᱢᱟᱫᱷᱚᱵᱩᱲᱤ ᱯᱷᱤᱞᱰ ᱨᱮ, ᱟᱯᱮ ᱨᱮᱱ ᱜᱤᱫᱽᱨᱟᱹ ᱠᱚ ᱥᱟᱦᱟᱡᱽᱡᱚ ᱠᱚ ᱛᱟᱵᱚᱱ ᱯᱮ᱾ ᱢᱟᱫᱷᱚᱵᱩᱲᱤ ᱯᱷᱤᱞᱰ ᱨᱮ ᱢᱩᱪᱟᱹᱫ ᱵᱚᱱ ᱡᱟᱨᱣᱟᱜᱼᱟ, ᱱᱚᱰᱮ ᱵᱚᱱ ᱜᱟᱫᱟ ᱜᱟᱫᱟ ᱵᱚᱱ ᱡᱟᱨᱣᱟ ᱫᱟᱲᱮᱭᱟᱜᱼᱟ᱾ ᱤᱧ ᱥᱚᱨᱠᱟᱨ ᱵᱚᱱ ᱧᱮᱞ ᱦᱚᱪᱚᱭᱮᱭᱟ᱾ ᱥᱟᱹᱨᱤ ᱜᱮ ᱟᱹᱰᱤ ᱜᱮ ᱥᱟᱱᱛᱟᱲ ᱢᱮᱱᱟᱜ ᱠᱚᱣᱟ, 14 ᱞᱟᱠᱷ ᱠᱚ ᱨᱚᱲ ᱠᱟᱱ, ᱥᱟᱹᱨᱤ ᱜᱮ ᱚᱱᱟ ᱠᱚ ᱩᱴᱷᱟᱹᱣ ᱜᱮᱭᱟ᱾ ᱟᱫᱚ ᱢᱳᱫᱤ ᱥᱟᱶ ᱵᱟᱨ ᱯᱮ ᱦᱚᱲ᱾ AASU long live! AASU long live! AASU ᱡᱤᱱᱫᱟᱵᱟᱫ! AASU ᱡᱤᱱᱫᱟᱵᱟᱫ! AASU ᱡᱤᱱᱫᱟᱵᱟᱫ! ᱢᱚᱱᱳᱡᱽ ᱥᱚᱨᱮᱱ ᱡᱤᱱᱫᱟᱵᱟᱫ! ᱢᱚᱱᱳᱡᱽ ᱥᱚᱨᱮᱱ ᱡᱤᱱᱫᱟᱵᱟᱫ! ᱢᱮᱜᱟᱢᱤᱱ ᱦᱮᱢᱵᱨᱚᱢ ᱡᱤᱱᱫᱟᱵᱟᱫ! ᱢᱮᱜᱟᱢᱤᱱ ᱦᱮᱢᱵᱨᱚᱢ ᱡᱤᱱᱫᱟᱵᱟᱫ! ᱥᱚᱞᱢᱚᱱ ᱢᱩᱨᱢᱩ ᱡᱤᱱᱫᱟᱵᱟᱫ! ᱥᱚᱞᱢᱚᱱ ᱢᱩᱨᱢᱩ ᱡᱤᱱᱫᱟᱵᱟᱫ! No ST, no rest! No ST, no rest! We want ST! We want ST! বাল্য বিবাহ বন্ধ করো! বাল্য বিবাহ বন্ধ করো! বাল্য বিবাহ বন্ধ করো! সাঁওতাল লোক মাটি পাট্টা প্রদান করো! সাঁওতাল লোক মাটি পাট্টা প্রদান করো! সাঁওতাল লোক চা জনজাতি নামকরণ বন্ধ করো! সাঁওতাল লোক চা জনজাতি নামকরণ বন্ধ করো! ᱯᱟᱹᱣᱨᱟᱹ ᱧᱩ ᱵᱚᱱ ᱵᱟᱹᱜᱤᱭᱟ᱾ ᱯᱟᱹᱣᱨᱟᱹ ᱧᱩ ᱵᱚᱱ ᱵᱟᱹᱜᱤᱭᱟ᱾ ᱚᱞᱚᱜ ᱟᱹᱠᱤᱞ ᱵᱚᱱ ᱥᱮᱬᱟᱭᱟ᱾ ᱚᱞᱚᱜ ᱟᱹᱠᱤᱞ ᱵᱚᱱ ᱥᱮᱬᱟᱭᱟ᱾ ᱦᱟᱥᱟ ᱟᱹᱠᱷᱨᱤᱧ ᱵᱚᱱ ᱵᱟᱹᱜᱤᱭᱟ᱾ ᱦᱟᱥᱟ ᱟᱹᱠᱷᱨᱤᱧ ᱵᱚᱱ ᱵᱟᱹᱜᱤᱭᱟ᱾ ᱠᱟᱹᱴᱤᱡ ᱨᱮ ᱵᱟᱯᱞᱟ ᱵᱚᱱ ᱵᱟᱹᱜᱤᱭᱟ᱾ ᱠᱟᱹᱴᱤᱡ ᱨᱮ ᱵᱟᱯᱞᱟ ᱵᱚᱱ ᱵᱟᱹᱜᱤᱭᱟ᱾ AASU long live! AASU long live!